ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱤᱧ ᱧᱮᱞ ᱦᱚᱪᱚ ᱯᱮᱭᱟ, ᱢᱤᱫ ᱦᱚᱲ ᱟᱹᱰᱤ ᱡᱳᱨ ᱠᱚ ᱦᱚᱭᱨᱟᱱᱮ ᱠᱟᱱᱟ, ᱢᱮᱱᱫᱚ ᱯᱩᱨᱟᱹ ᱠᱚ ᱨᱟᱜ ᱦᱚᱪᱚᱭᱮ ᱠᱟᱱᱟ, ᱯᱩᱨᱟᱹ ᱢᱩᱥᱠᱤᱞᱮ ᱵᱩᱡᱷᱟᱹᱣ ᱠᱟᱜᱼᱟᱭ᱾ ᱞᱟᱹᱭᱮᱫᱼᱟᱭ, "ᱪᱮᱫ ᱠᱷᱟᱹᱛᱤᱨ ᱱᱚᱣᱟ ᱫᱷᱟᱹᱨᱛᱤ ᱯᱩᱨᱤ ᱛᱤᱧ ᱦᱮᱡ ᱮᱱᱟ? ᱟᱫᱚ ᱵᱟᱹᱧ ᱛᱟᱦᱮᱱᱟ ᱱᱚᱣᱟ ᱫᱷᱟᱹᱨᱛᱤ ᱯᱩᱨᱤ ᱨᱮ, ᱡᱟᱦᱟᱸ ᱥᱮᱫ ᱜᱤᱧ ᱩᱴᱷᱟᱹᱣ ᱡᱚᱝᱟᱜᱼᱟ᱾" ᱢᱮᱱᱫᱚ ᱵᱤᱴᱤᱭᱟᱜ ᱠᱟᱛᱷᱟᱧ ᱞᱟᱹᱭᱮᱫᱼᱟ᱾ ᱵᱤᱴᱤ ᱯᱩᱨᱟᱹ ᱟᱹᱰᱤ ᱮᱴᱠᱮᱴᱚᱬᱮ ᱨᱮ, ᱢᱟᱱᱮ ᱠᱷᱩᱵ ᱮ ᱟᱹᱲᱤᱥᱚᱜ ᱠᱟᱱᱟᱭ, ᱠᱷᱩᱵ ᱮ ᱨᱟᱹᱜᱤᱜ ᱠᱟᱱᱟᱭ᱾ ᱪᱮᱫᱟᱜ ᱥᱮ ᱥᱮᱛᱟᱜ ᱨᱮᱠᱚ ᱢᱟᱹᱞᱤᱥᱮ ᱠᱟᱱᱟ, ᱩᱱᱤ ᱥᱮᱛᱟᱜ ᱫᱚ ᱡᱟᱹᱯᱤᱫ ᱴᱟᱭᱤᱢ ᱛᱟᱭ᱾ ᱧᱤᱫᱟᱹ ᱫᱚᱭ ᱵᱮᱨᱮᱫᱱᱟᱭ 3 ᱵᱟᱡᱮ, ᱵᱮᱨᱮᱫ ᱠᱟᱛᱮ ᱠᱚᱭᱚᱜᱟᱭ 4-5 ᱵᱟᱡᱮ ᱫᱷᱟᱹᱵᱤᱡ, 5 ᱵᱟᱡᱮ ᱯᱚᱨᱮ ᱫᱚ ᱩᱱᱤ ᱫᱚ ᱡᱟᱹᱯᱤᱫ ᱨᱩᱣᱟᱹᱲᱟᱭ᱾ ᱚᱱᱟ ᱡᱟᱹᱯᱤᱫ ᱨᱩᱣᱟᱹᱲ ᱚᱠᱛᱚ ᱨᱮ ᱛᱮᱦᱮᱧ ᱫᱚᱠᱚ ᱢᱟᱹᱞᱤᱥᱮ ᱠᱟᱱᱟ᱾ ᱩᱱᱤ ᱡᱟᱦᱟᱸ ᱮᱴᱠᱮᱴᱚᱬᱮ ᱵᱩᱡᱷᱟᱹᱣᱮᱫᱼᱟ, ᱚᱱᱟ ᱫᱚ ᱟᱡ ᱜᱮ ᱵᱟᱲᱟᱭᱟ᱾ ᱠᱷᱩᱵ ᱮ ᱨᱟᱹᱜᱤᱭᱟᱞᱤᱧ ᱠᱟᱱᱟᱭ, ᱟᱡ ᱟᱭᱳ ᱠᱷᱩᱵ ᱮ ᱨᱟᱹᱜᱤᱭᱟᱭ ᱠᱟᱱᱟ᱾ ᱩᱱᱤ ᱵᱚᱱ ᱧᱮᱞᱮᱭᱟ, ᱵᱤᱴᱤ ᱵᱚᱱ ᱧᱮᱞᱮᱭᱟ ᱱᱤᱛᱚᱜ, ᱚᱠᱟ ᱞᱮᱠᱟ ᱠᱚ ᱢᱟᱹᱞᱤᱥᱮ ᱠᱟᱱᱟ ᱟᱨ ᱛᱤᱱᱟᱹᱜ ᱟᱨᱟᱢᱮ ᱵᱩᱡᱷᱟᱹᱣᱮᱫᱼᱟᱭ ᱥᱮ ᱟᱹᱲᱤᱥᱮ ᱵᱩᱡᱷᱟᱹᱣᱮᱫᱼᱟᱭ, ᱚᱱᱟ ᱡᱤᱱᱤᱥ ᱵᱚᱱ ᱧᱮᱞ ᱧᱚᱜᱟ ᱠᱟᱹᱴᱤᱡ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱᱟ ᱱᱤᱛᱚᱜ ᱚᱠᱟ ᱞᱮᱠᱟ ᱵᱤᱴᱤ ᱠᱚ ᱢᱟᱹᱞᱤᱥᱮ ᱠᱟᱱᱟ᱾ ᱟᱨ ᱱᱩᱭ ᱛᱮᱦᱮᱧ ᱫᱚ ᱯᱩᱨᱟᱹ ᱥᱮᱛᱟᱜ ᱠᱷᱚᱡ ᱠᱚ ᱢᱟᱹᱞᱤᱥᱮ ᱠᱟᱱᱟ, ᱵᱟᱛᱟᱣ ᱠᱟᱜᱼᱟᱭ ᱛᱮᱦᱮᱧ ᱫᱚ᱾ ᱩᱱᱫᱤᱱ ᱫᱚ ᱠᱟᱹᱴᱤᱡ ᱞᱮᱴ ᱧᱚᱜ ᱠᱟᱛᱮᱫ ᱠᱚ ᱢᱟᱹᱞᱤᱥᱮ ᱛᱟᱦᱮᱸᱜᱼᱟ, ᱛᱮᱦᱮᱧ ᱫᱚ ᱟᱡ ᱟᱭᱳ ᱯᱩᱨᱟᱹ ᱥᱮᱛᱟᱜ ᱨᱮ ᱢᱟᱹᱞᱤᱥᱮ ᱠᱟᱱᱟᱭ᱾ ᱟᱹᱰᱤ ᱡᱳᱨᱮ ᱩᱛᱯᱟᱛᱚᱜ ᱠᱟᱱ ᱛᱟᱦᱮᱸᱜᱼᱟᱭ, ᱠᱷᱟᱹᱞᱤ ᱡᱟᱹᱯᱤᱫ ᱦᱚᱸ ᱵᱟᱭ ᱡᱟᱹᱯᱤᱫᱮᱜᱼᱟ, ᱠᱚᱭᱚᱜ ᱵᱟᱲᱟᱭᱮᱫᱼᱟᱭ ᱥᱟᱨᱟ ᱜᱷᱟᱹᱲᱤ, ᱰᱷᱩᱨᱩ ᱰᱷᱩᱨᱩᱭ ᱠᱚᱭᱚᱜ ᱵᱟᱲᱟᱭᱮᱫᱼᱟᱭ ᱟᱨ ᱴᱟᱴᱠᱟ ᱜᱮ ᱨᱟᱹᱜᱤᱜᱼᱟᱭ᱾ ᱢᱟᱹᱞᱤᱥ ᱠᱮᱫᱮ ᱠᱷᱟᱱ ᱠᱚ ᱯᱩᱨᱟᱹᱭ ᱛᱷᱤᱨ ᱜᱚᱫ ᱮᱱᱟᱭ, ᱠᱷᱩᱵ ᱟᱨᱟᱢᱮ ᱵᱩᱡᱷᱟᱹᱣᱮᱫᱼᱟᱭ ᱱᱤᱛᱚᱜ᱾ ᱵᱟᱵᱟ ᱨᱮ, ᱵᱟᱵᱟ ᱨᱮ᱾ ᱠᱷᱩᱵ ᱟᱨᱟᱢᱮ ᱵᱩᱡᱷᱟᱹᱣᱮᱫᱼᱟ, ᱛᱷᱤᱨ ᱩᱛᱟᱹᱨ ᱟᱠᱟᱱᱟᱭ᱾ ᱥᱟᱱᱟᱢ ᱠᱚ ᱱᱩᱭ ᱯᱮ ᱧᱮᱞ ᱫᱟᱲᱮᱭᱟᱭ ᱠᱟᱱᱟ, ᱥᱟᱢᱟᱝ ᱥᱮᱫ ᱱᱤᱛᱚᱜ ᱠᱚ ᱢᱟᱹᱞᱤᱥᱮ ᱠᱟᱱᱟ᱾ ᱵᱟᱵᱟ, ᱵᱟᱵᱟ, ᱟᱹᱰᱤ ᱡᱳᱨᱮ ᱨᱟᱹᱜᱤᱜ ᱠᱟᱱᱟᱭ᱾ ᱢᱚᱪᱟᱭ ᱚᱠᱟ ᱞᱮᱠᱟ ᱠᱟᱜᱼᱟᱭ᱾ ᱡᱟᱹᱯᱤᱫ ᱜᱚᱫᱮᱜᱼᱟᱭ, ᱠᱷᱩᱵ ᱟᱨᱟᱢᱮ ᱵᱩᱡᱷᱟᱹᱣᱮᱫᱼᱟᱭ ᱪᱮᱫ ᱪᱚᱝ, ᱥᱮ ᱨᱟᱹᱜᱤᱜ ᱠᱟᱱᱟᱭ? ᱦᱮᱸ ᱜᱚᱭ, ᱨᱟᱹᱜᱤᱜ ᱠᱟᱱᱟᱭ ᱥᱮ ᱱᱩᱭ ᱫᱚ ᱟᱨᱟᱢᱮ ᱵᱩᱡᱷᱟᱹᱣ, ᱤᱧ ᱢᱟ ᱵᱟᱹᱧ ᱴᱷᱤᱠᱟᱹ ᱫᱟᱲᱮᱭᱟᱜ ᱠᱟᱱᱟ᱾ ᱱᱩᱭ ᱫᱚ ᱱᱤᱛᱚᱜ ᱫᱚ ᱥᱮᱛᱟᱜ ᱮᱱᱟ ᱥᱮ, ᱱᱤᱛᱚᱜ ᱫᱚ ᱡᱟᱹᱯᱤᱫ ᱴᱟᱭᱤᱢ ᱛᱟᱭ᱾ ᱚ ᱦᱚᱸ᱾ ᱟᱨ ᱧᱤᱫᱟᱹ ᱫᱚ ᱵᱮᱨᱮᱫ ᱠᱚᱜᱼᱟ, ᱚᱱᱟᱛᱮ ᱱᱤᱛᱚᱜ ᱫᱚ ᱡᱟᱹᱯᱤᱫ ᱥᱟᱱᱟᱭ ᱠᱟᱱ ᱛᱟᱭᱟ, ᱩᱱᱤ ᱫᱚ 3 ᱵᱟᱡᱮ ᱵᱮᱨᱮᱫ ᱠᱚᱜ ᱛᱮ ᱠᱚᱭᱚᱜ ᱵᱟᱲᱟᱭᱟ᱾ ᱦᱳᱭ᱾ ᱟᱨ ᱥᱮᱛᱟᱜ ᱛᱮᱫᱚ ᱢᱤᱫ ᱫᱷᱟᱣ ᱡᱟᱹᱯᱤᱫ ᱨᱩᱣᱟᱹᱲᱟᱭ᱾ ᱦᱳᱭ, ᱦᱳᱭ᱾ ᱦᱮᱸ᱾ ᱚᱱᱟ ᱠᱷᱟᱹᱛᱤᱨ ᱟᱹᱰᱤ ᱡᱳᱨᱮ ᱟᱹᱲᱤᱥᱚᱜ ᱠᱟᱱᱟ ᱵᱟᱵᱟ, ᱟᱹᱲᱤᱥ ᱜᱚᱫ ᱱᱟᱭ᱾ ᱱᱚᱣᱟ ᱫᱚᱭ ᱟᱹᱲᱤᱥ ᱟᱠᱟᱱᱟ, ᱤᱧ ᱴᱷᱤᱠᱟᱹ ᱠᱮᱫ᱾ ᱦᱮᱸ᱾ ᱪᱮᱞᱮ ᱵᱤᱴᱤ, ᱚᱠᱟ ᱞᱮᱠᱟᱢ ᱵᱩᱡᱷᱟᱹᱣᱮᱫᱼᱟ? ᱥᱮᱛᱟᱜ ᱨᱮᱠᱚ ᱢᱟᱹᱞᱤᱥ ᱠᱮᱫ ᱢᱮᱭᱟ ᱥᱮ? ᱦᱮᱸ? ᱥᱮᱛᱟᱜ ᱨᱮᱠᱚ ᱢᱟᱹᱞᱤᱥᱮᱫ ᱢᱮᱭᱟ? ᱩᱦ, ᱩᱦ, ᱩᱦ᱾ ᱵᱟᱵᱟ ᱨᱮ, ᱵᱟᱵᱟ ᱨᱮ᱾ ᱳ, ᱮᱠᱥᱟᱨᱥᱟᱭᱤᱡᱽ, ᱮᱠᱥᱟᱨᱥᱟᱭᱤᱡᱽ᱾ ᱦᱮᱸ᱾ ᱱᱚᱣᱟ ᱨᱮ ᱮᱠᱥᱟᱨᱥᱟᱭᱤᱡᱽ ᱦᱚᱪᱚᱭ ᱯᱮ᱾ ᱵᱟᱥ, ᱦᱮᱸ᱾ ᱢᱟ ᱮᱠᱥᱟᱨᱥᱟᱭᱤᱡᱽ ᱢᱮ᱾ ᱚᱠᱟ ᱞᱮᱠᱟ ᱠᱟᱜᱼᱟᱭ ᱢᱮᱫ? ᱢᱟᱹᱞᱤᱥᱮᱫ ᱢᱮᱭᱟ ᱠᱚ ᱵᱤᱴᱤ, ᱢᱟᱹᱞᱤᱥᱮᱫ ᱢᱮᱭᱟ ᱠᱚ᱾ ᱪᱮᱫ ᱚᱱᱠᱟ ᱫᱚᱢ ᱨᱟᱜᱮᱜᱼᱟ? ᱢᱟᱹᱞᱤᱥᱮᱫ ᱢᱮᱭᱟ ᱠᱚ᱾ ᱢᱟᱹᱞᱤᱥ, ᱢᱟᱹᱞᱤᱥ, ᱢᱟᱹᱞᱤᱥ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱭ ᱠᱟᱱᱟ, ᱱᱤᱛᱚᱜ ᱫᱚ ᱵᱤᱴᱤ ᱫᱚ ᱯᱩᱨᱟᱹᱭ ᱡᱟᱹᱯᱤᱫ ᱩᱛᱟᱹᱨ ᱠᱮᱜᱼᱟᱭ᱾ ᱱᱤᱛ ᱫᱚᱠᱚ ᱢᱟᱹᱞᱤᱥ ᱠᱮᱫᱮᱭᱟ, ᱱᱤᱛ ᱫᱚ ᱟᱨᱟᱢᱮ ᱵᱩᱡᱷᱟᱹᱣ ᱠᱮᱜᱼᱟᱭ ᱪᱮᱫ ᱪᱚᱝ᱾ ᱵᱤᱴᱤ ᱱᱤᱛᱚᱜ ᱫᱚᱭ ᱡᱟᱹᱯᱤᱫ ᱩᱛᱟᱹᱨ ᱠᱮᱜᱼᱟᱭ ᱵᱟᱝ ᱜᱚ? ᱦᱚᱸ, ᱡᱟᱹᱯᱤᱫ ᱩᱛᱟᱹᱨ ᱠᱮᱜᱼᱟᱭ᱾ ᱡᱟᱹᱯᱤᱫ ᱩᱛᱟᱹᱨ ᱠᱮᱜᱼᱟᱭ᱾ ᱱᱤᱛ ᱫᱚ ᱵᱟᱭ ᱴᱷᱤᱠᱟᱹ ᱡᱚᱝᱟᱜ ᱠᱟᱱᱟ᱾ ᱵᱟᱭ ᱴᱷᱤᱠᱟᱹ ᱡᱚᱝᱟᱜ ᱠᱟᱱᱟ ᱱᱚᱜᱼᱚᱭ᱾ ᱟᱨ ᱠᱤᱪᱷᱩ ᱜᱷᱟᱹᱲᱤᱡ ᱢᱟᱲᱟᱝ ᱨᱮᱢᱟ ᱟᱹᱰᱤ ᱡᱳᱨᱮ ᱟᱹᱲᱤᱥᱚᱜ ᱠᱟᱱ ᱛᱟᱦᱮᱸᱫ᱾ ᱱᱤᱛᱚᱜ ᱫᱚᱧ ᱢᱟᱹᱞᱤᱥ ᱠᱮᱫᱮᱭᱟ ᱥᱮ, ᱟᱨᱟᱢ ᱧᱚᱜ ᱮ ᱵᱩᱡᱷᱟᱹᱣ ᱠᱮᱜᱼᱟ᱾ ᱟᱨᱟᱢ ᱧᱚᱜ ᱮ ᱵᱩᱡᱷᱟᱹᱣ ᱠᱮᱜᱼᱟ᱾ ᱱᱤᱛᱚᱜ ᱫᱚ ᱡᱟᱹᱯᱤᱫ ᱚᱠᱛᱚ ᱛᱟᱭ ᱵᱤᱴᱤᱭᱟᱜ ᱫᱚ᱾ ᱦᱳᱭ᱾ ᱟᱨ ᱛᱤᱨᱮ ᱵᱮᱨᱮᱫ ᱟᱭ ᱱᱤᱛᱚᱜ ᱫᱚ? ᱫᱟᱠᱟ ᱠᱚ ᱛᱤᱱ ᱡᱚᱠᱷᱟᱜ ᱞᱮ ᱪᱚᱸᱫᱟ ᱵᱟᱲᱟᱭᱟ, ᱦᱮᱸ᱾ ᱛᱤᱱ ᱡᱚᱠᱷᱟᱜ ᱤᱧ ᱪᱚᱸᱫᱟ ᱵᱟᱲᱟᱭᱟ ᱤᱧ, ᱦᱮᱸ, ᱦᱮᱸ, ᱦᱮᱸ᱾ ᱩᱱ ᱡᱚᱠᱷᱟᱜ ᱮ ᱵᱮᱨᱮᱫᱼᱟ, ᱰᱤᱥᱴᱟᱵ ᱤᱧᱟᱭ᱾ ᱟᱪᱪᱷᱟ, ᱟᱪᱪᱷᱟ, ᱢᱮᱱᱫᱚ ᱫᱟᱠᱟ ᱩᱛᱩ ᱪᱚᱸᱫᱟ ᱚᱠᱛᱚ 7 ᱵᱟᱡᱮ ᱠᱚ ᱥᱮᱫ᱾ ᱦᱳᱭ, ᱦᱳᱭ᱾ 7 ᱵᱟᱡᱮ ᱠᱚ ᱥᱮᱫ ᱮ ᱵᱮᱨᱮᱫ ᱟᱭ, ᱩᱱ ᱡᱚᱠᱷᱟᱜ ᱟᱫᱚᱭ ᱰᱤᱥᱴᱟᱵᱟᱭ᱾ ᱢᱮᱱᱫᱚ ᱟᱫᱚᱭ ᱨᱟᱜᱟᱭ, ᱟᱫᱚ ᱥᱩᱠ ᱛᱮᱦᱚᱸ ᱵᱟᱭ ᱪᱚᱸᱫᱟ ᱦᱚᱪᱚᱣᱟᱜᱼᱟ᱾ ᱦᱳᱭ᱾ ᱵᱮᱲᱮ ᱪᱟᱞᱟᱜ᱾ ᱱᱤᱛᱚᱜ ᱫᱚ ᱱᱚᱜᱼᱚᱭ ᱪᱮᱫ ᱦᱚᱸ ᱵᱟᱝ ᱵᱟᱲᱟᱭ᱾ ᱚᱱᱟ ᱜᱮᱛᱚ, 3 ᱵᱟᱡᱮ ᱵᱮᱨᱮᱫ ᱱᱟᱭ, ᱱᱤᱛ ᱫᱚ ᱵᱮᱸᱜᱮᱫ ᱠᱮᱜᱼᱟᱭ, ᱵᱮᱸᱜᱮᱫ ᱠᱮᱜᱼᱟᱭ, ᱱᱤᱛᱚᱜ ᱮ ᱡᱟᱹᱯᱤᱫ ᱠᱮᱜᱼᱟᱭ᱾ ᱦᱮᱸ᱾ ᱛᱟᱨᱯᱚᱨᱮ 7 ᱵᱟᱡᱮ ᱠᱚ ᱥᱮᱫ ᱟᱨ ᱢᱤᱫ ᱫᱷᱟᱣ ᱦᱟᱸᱜ ᱮ ᱵᱮᱨᱮᱫ ᱟᱭ, ᱥᱮ ᱵᱟᱝ? ᱦᱳᱭ᱾ ᱛᱚ ᱱᱚᱜᱼᱚᱭ ᱱᱚᱝᱠᱟ ᱪᱟᱹᱞᱩ ᱟᱠᱟᱱᱟ ᱵᱤᱴᱤᱭᱟᱜ ᱞᱟᱭᱤᱯᱷ ᱥᱴᱟᱭᱤᱞ᱾ ᱴᱷᱤᱠ ᱜᱮᱭᱟ, ᱛᱚᱵᱮ ᱥᱟᱱᱟᱢ ᱠᱚ ᱱᱚᱜᱼᱚᱭ ᱯᱮ ᱧᱮᱞ ᱠᱮᱜᱼᱟ, ᱱᱚᱣᱟ ᱫᱚ ᱵᱤᱴᱤᱭᱟᱜ ᱞᱟᱭᱤᱯᱷ ᱥᱴᱟᱭᱤᱞ ᱠᱟᱱᱟ, ᱱᱚᱣᱟ ᱫᱚ ᱟᱡᱟᱜ ᱥᱴᱟᱭᱤᱞ ᱠᱟᱱᱟ ᱟᱨ ᱨᱩᱴᱤᱱ ᱠᱟᱱᱟ᱾ ᱱᱚᱜᱼᱚᱭ ᱱᱚᱝᱠᱟ ᱥᱴᱟᱭᱤᱞ ᱛᱮᱜᱮ ᱟᱡᱟᱜ ᱞᱟᱭᱤᱯᱷ ᱫᱚ ᱠᱚᱴᱟᱜ ᱠᱟᱱ ᱛᱟᱭᱟ᱾ ᱵᱤᱴᱤ, ᱟᱢ ᱫᱚᱢ ᱨᱟᱹᱜᱤᱭᱟᱹᱧ ᱠᱟᱱᱟ ᱵᱟ? ᱞᱟᱸᱰᱟ ᱞᱩᱸᱰᱩᱢ ᱠᱚᱭᱚᱜ ᱠᱟᱹᱫᱤᱧ ᱫᱚ᱾ ᱦᱟᱯᱮ, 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 ᱨᱟᱹᱜᱤᱭᱟᱹᱧ ᱢᱮ ᱦᱟᱸᱜ᱾ ᱵᱮᱞᱩᱱ ᱵᱟᱹᱧ ᱟᱹᱜᱩᱣᱟᱢᱟ ᱫᱩᱞᱟᱹᱴ ᱠᱷᱚᱱ᱾ ᱚᱱᱠᱟ ᱟᱞᱚᱢ ᱠᱚᱭᱚᱜ ᱤᱧᱟ, ᱵᱚᱛᱚᱨ ᱜᱤᱧ ᱧᱮᱞᱮᱫ ᱢᱮᱭᱟ᱾ ᱟᱢ ᱫᱚᱢ ᱨᱟᱹᱜᱤᱜ ᱠᱟᱱᱟ ᱵᱟ? ᱮ ᱵᱟᱯ ᱨᱮ, ᱮ ᱵᱟᱯ ᱨᱮ, ᱮ ᱵᱟᱯ ᱨᱮ᱾ ᱵᱤᱴᱤ, ᱪᱮᱫ ᱛᱮ, ᱪᱮᱫ ᱛᱮ? ᱟᱢ ᱦᱚᱸ ᱫᱩᱞᱟᱹᱴ ᱮᱢ ᱥᱮᱱᱚᱜᱼᱟ? ᱵᱟ, ᱟᱢ ᱦᱚᱸ ᱠᱷᱮᱲᱚ ᱧᱮᱧᱮᱞ ᱮᱢ ᱥᱮᱱᱚᱜᱼᱟ? ᱵᱟᱝᱟ ᱵᱤᱴᱤ, ᱟᱢ ᱫᱚ ᱵᱟᱹᱧ ᱤᱫᱤ ᱢᱮᱭᱟ᱾ ᱦᱟᱯᱮ, ᱟᱨ ᱠᱟᱹᱡ ᱞᱟᱹᱴᱩᱜ ᱢᱮ ᱦᱟᱸᱜ, ᱤᱧ ᱤᱫᱤ ᱢᱮᱭᱟ, ᱦᱳᱭ᱾ ᱛᱮᱦᱮᱧ ᱫᱚ ᱵᱟᱝᱟ, ᱦᱳᱭ᱾ ᱛᱮᱦᱮᱧ ᱫᱚ ᱟᱭᱳ ᱛᱤᱵᱤᱱ ᱚᱲᱟᱜ ᱨᱮ ᱛᱟᱦᱮᱸ ᱦᱟᱛᱟᱲᱚᱜ ᱵᱤᱱ, ᱦᱳᱭ᱾ ᱛᱚ ᱥᱟᱱᱟᱢ ᱠᱚ, ᱧᱮᱞ ᱠᱮᱫ ᱛᱟᱵᱚᱱᱟᱯᱮ, ᱵᱤᱴᱤᱭᱟᱜ ᱢᱟᱹᱞᱤᱥ ᱵᱷᱤᱰᱤᱭᱳ ᱞᱤᱧ ᱧᱮᱞ ᱦᱚᱪᱚ ᱠᱮᱫ ᱯᱮ ᱛᱟᱵᱚᱱᱟ᱾ ᱦᱳᱭ᱾ ᱵᱤᱴᱤ ᱫᱚ ᱫᱮᱭᱟ ᱥᱮᱫ ᱢᱟᱹᱞᱤᱥ ᱡᱚᱠᱷᱟᱜ ᱫᱚ ᱵᱮᱰᱮ ᱨᱟᱹᱥᱠᱟᱹᱭ ᱵᱩᱡᱷᱟᱹᱣᱟ, ᱵᱟᱥᱮ ᱜᱚ? ᱵᱮᱰᱮ᱾ ᱟᱹᱰᱤ ᱠᱩᱥᱤ ᱵᱩᱡᱷᱟᱹᱜᱼᱟ᱾ ᱯᱩᱨᱟᱹ ᱛᱷᱤᱨ ᱠᱚᱜ ᱠᱟᱱᱟᱭ᱾ ᱯᱩᱨᱟᱹ ᱛᱷᱤᱨ ᱠᱚᱜ ᱠᱟᱱᱟᱭ᱾ ᱟᱨ ᱞᱟᱡ ᱥᱮᱫ ᱨᱮ ᱡᱚᱠᱷᱚᱱ ᱢᱟᱹᱞᱤᱥ ᱦᱩᱭᱩᱜ ᱠᱟᱱᱟ, ᱩᱱ ᱡᱚᱠᱷᱟᱜ ᱫᱚ ᱠᱟᱹᱴᱤᱡ ᱮᱴᱠᱮᱴᱚᱬᱮ ᱵᱩᱡᱷᱟᱹᱜᱼᱟ, ᱨᱟᱜ ᱧᱚᱜᱮᱜᱼᱟ᱾ ᱦᱮᱸ᱾ ᱥᱮ ᱵᱟᱝᱟ? ᱛᱚ ᱛᱮᱦᱮᱧ ᱫᱚ ᱦᱟᱸᱜ ᱟᱞᱮ ᱥᱮᱫ ᱫᱚ ᱦᱟᱸᱜ ᱟᱹᱰᱤᱜᱟᱱ ᱠᱟᱹᱴᱤᱡ ᱞᱟᱸᱜᱟ ᱞᱟᱸᱜᱟ ᱵᱩᱡᱷᱟᱹᱜ ᱠᱟᱱᱟ᱾ ᱦᱮᱸ, ᱠᱟᱛᱷᱟ ᱫᱚ ᱦᱩᱭᱩᱜ ᱠᱟᱱᱟ, ᱦᱚᱞᱟ ᱢᱤᱫ ᱧᱤᱫᱟᱹ ᱞᱮ ᱮᱱᱮᱡ ᱠᱟᱜᱼᱟ᱾ ᱢᱤᱫ ᱧᱤᱫᱟᱹ ᱞᱮ ᱮᱱᱮᱡ ᱠᱟᱜᱼᱟ᱾ ᱤᱧ ᱫᱚ ᱦᱟᱸᱜ ᱤᱧ ᱮᱱᱮᱡ ᱠᱟᱜᱼᱟ, ᱱᱩᱠᱤᱱ ᱫᱚ ᱦᱟᱸᱜ ᱵᱟᱹᱠᱤᱱ ᱮᱱᱮᱡ ᱠᱟᱜᱼᱟ᱾ ᱟᱨ ᱵᱤᱴᱤ ᱟᱭᱳ ᱟᱨ ᱵᱤᱴᱤ ᱢᱟ ᱦᱟᱸᱜ ᱚᱲᱟᱜ ᱨᱮᱜᱮ ᱠᱤᱱ ᱛᱟᱦᱮᱸ ᱠᱟᱱᱟ᱾ ᱟᱫᱚ ᱵᱟᱢ ᱤᱫᱤ ᱞᱤᱧᱟ, ᱪᱤᱠᱟᱹ ᱞᱤᱧ? ᱠᱟᱛᱷᱟ ᱦᱩᱭᱩᱜ ᱠᱟᱱᱟ, ᱥᱤᱥᱤᱨᱮ ᱧᱩᱨᱮᱜᱼᱟᱭ ᱥᱮ᱾ ᱥᱤᱥᱤᱨᱮ ᱧᱩᱨᱮᱜᱼᱟᱭ, ᱥᱤᱥᱤᱨᱮ ᱧᱩᱨᱮᱜᱼᱟᱭ, ᱤᱱᱟᱹ ᱟᱹᱭᱩᱵ ᱟᱠᱟᱱ ᱨᱮᱜᱮ ᱱᱮᱛᱟᱨ ᱫᱚᱢᱮ ᱥᱤᱥᱤᱨᱮ ᱧᱩᱨᱮᱜᱼᱟ, ᱚᱱᱟ ᱠᱷᱟᱹᱛᱤᱨ ᱤᱫᱤ ᱵᱟᱝ ᱜᱟᱱᱚᱜ ᱠᱟᱱᱟ᱾ ᱛᱚ ᱚᱱᱟ ᱠᱷᱟᱹᱛᱤᱨ ᱤᱧ ᱫᱚ ᱦᱟᱸᱜ ᱤᱧ ᱮᱱᱮᱡ ᱵᱟᱲᱟ ᱠᱮᱜᱼᱟ, ᱨᱩ ᱵᱟᱲᱟ ᱠᱮᱜᱼᱟᱹᱧ᱾ ᱛᱟᱨᱯᱚᱨᱮ ᱢᱚᱴᱟᱢᱩᱴᱤ ᱦᱟᱸᱜ ᱧᱤᱫᱟᱹᱧ ᱦᱮᱡ ᱮᱱᱟ, ᱦᱮᱡ ᱵᱟᱲᱟ ᱠᱟᱛᱮ ᱤᱧ ᱡᱟᱹᱯᱤᱫ ᱵᱟᱲᱟ ᱠᱮᱜᱼᱟ᱾ ᱥᱮᱛᱟᱜ ᱦᱟᱸᱜ ᱚᱱᱮ ᱵᱮᱨᱮᱫ ᱵᱟᱲᱟ ᱠᱟᱛᱮ ᱠᱟᱹᱢᱤ ᱵᱟᱲᱟ ᱠᱚ ᱦᱩᱭᱱᱟ ᱠᱤᱪᱷᱩ ᱜᱟᱱ᱾ ᱦᱳᱭ᱾ ᱛᱚ ᱟᱞᱮ ᱥᱮᱫ ᱨᱮᱫᱚ ᱦᱟᱸᱜ ᱛᱮᱦᱮᱧ ᱫᱚ ᱦᱟᱸᱜ ᱡᱟᱹᱦᱩ ᱟᱹᱰᱤ ᱜᱟᱱ ᱜᱮ, ᱟᱹᱰᱤ ᱜᱟᱱ ᱜᱮ ᱦᱟᱸᱜ ᱵᱩᱞ ᱵᱟᱲᱟ ᱠᱟᱛᱮ ᱜᱮ ᱢᱮᱱᱟᱜ ᱞᱮᱭᱟ᱾ ᱢᱮᱱᱫᱚ ᱦᱚᱞᱟ ᱦᱟᱸᱜ ᱠᱟᱹᱴᱤᱡ ᱞᱮ ᱯᱟᱲᱟᱣ ᱧᱚᱜ ᱞᱮᱜᱼᱟ ᱥᱮ, ᱡᱷᱟᱨ ᱦᱟᱺᱰᱤ ᱥᱟᱞᱟᱜ ᱛᱮ ᱵᱚᱰᱚᱡ ᱦᱟᱺᱰᱤ ᱠᱟᱹᱴᱤᱡ ᱯᱟᱲᱟᱣ ᱦᱩᱭ ᱞᱮᱱᱠᱷᱟᱱ, ᱟᱫᱚ ᱚᱠᱚᱭ ᱠᱚᱣᱟᱜ ᱪᱚᱝ ᱦᱟᱸᱜ ᱱᱤᱥᱟᱹ ᱩᱛᱨᱟᱹᱣ ᱟᱠᱟᱱᱟ ᱟᱨ ᱚᱠᱚᱭ ᱠᱚᱣᱟᱜ ᱪᱚᱝ ᱦᱟᱸᱜ ᱱᱤᱥᱟᱹ ᱢᱮᱱᱟᱜ ᱜᱮᱭᱟ᱾ ᱵᱮᱥ ᱴᱷᱤᱠ ᱵᱟᱝ ᱩᱛᱨᱟᱹᱣ ᱟᱠᱟᱱᱟ, ᱚᱱᱟ ᱠᱷᱟᱹᱛᱤᱨ ᱠᱟᱹᱴᱤᱡ ᱦᱮᱝ ᱳᱵᱷᱟᱨ ᱜᱮ ᱦᱟᱸᱜ ᱵᱩᱡᱷᱟᱹᱜ ᱠᱟᱱᱟ᱾ ᱟᱨ ᱤᱧ ᱫᱚ ᱦᱟᱸᱜ ᱢᱚᱴᱟᱢᱩᱴᱤᱧ ᱴᱷᱤᱠ ᱜᱮᱭᱟ, ᱤᱧ ᱫᱚ ᱦᱟᱸᱜ ᱴᱷᱤᱠ ᱴᱷᱟᱠ ᱜᱤᱧ ᱵᱩᱡᱷᱟᱹᱣᱮᱫᱼᱟ᱾ ᱦᱮᱸ, ᱴᱷᱤᱠ ᱴᱷᱟᱠ ᱜᱮ᱾ ᱦᱳᱭ᱾ ᱛᱚ ᱥᱚᱦᱨᱟᱭ ᱡᱟᱦᱟᱸ ᱠᱚᱨᱮ ᱢᱟᱱᱟᱣ ᱵᱟᱛᱟᱣ ᱦᱩᱭᱩᱜ ᱠᱟᱱᱟ, ᱥᱚᱦᱨᱟᱭ ᱟᱵᱚ ᱢᱟ ᱦᱟᱸᱜ ᱵᱟᱨᱥᱤᱧ ᱵᱟᱨᱥᱤᱧ ᱠᱚ ᱥᱚᱦᱨᱟᱭᱚᱜᱼᱟ᱾ ᱦᱳᱭ᱾ ᱛᱚ ᱢᱤᱫ ᱫᱤᱱ ᱦᱟᱸᱜ ᱯᱩᱭᱞᱩ ᱥᱚᱦᱨᱟᱭ, ᱫᱚᱥᱟᱨ ᱟᱨᱦᱚᱸ ᱵᱩᱰᱷᱤ ᱥᱚᱦᱨᱟᱭ ᱥᱮ ᱵᱟᱝᱟ? ᱛᱚ ᱱᱚᱝᱠᱟ ᱠᱟᱛᱮᱫ ᱦᱟᱸᱜ ᱡᱟᱹᱦᱩ ᱡᱳᱨᱫᱟᱨ ᱦᱟᱺᱰᱤ ᱠᱚᱢᱟ ᱦᱟᱸᱜ ᱠᱚ ᱧᱩ ᱵᱟᱲᱟᱭ ᱜᱮᱭᱟ ᱡᱚᱛᱚ ᱠᱚᱜᱮ, ᱟᱨ ᱮᱱᱮᱡ ᱦᱚᱸ ᱡᱳᱨᱫᱟᱨ ᱦᱩᱭᱩᱜᱼᱟ᱾ ᱦᱟᱺᱰᱤ ᱡᱩᱫᱤ ᱵᱟᱢ ᱧᱩᱭᱟ, ᱱᱟᱰᱮ ᱴᱟᱢᱟᱠᱮᱢ ᱨᱩᱭᱟ ᱪᱤᱠᱟᱹᱛᱮ, ᱛᱩᱢᱫᱟᱜ ᱮᱢ ᱨᱩᱭᱟ ᱪᱤᱠᱟᱹᱛᱮ, ᱟᱨ ᱮᱱᱮᱡᱟᱢ ᱪᱤᱠᱟᱹᱛᱮ? ᱛᱚ ᱵᱩᱰᱷᱤ ᱮᱨᱟ ᱠᱚ, ᱦᱟᱯᱲᱟᱢ ᱠᱚ ᱥᱮ ᱵᱟᱝᱟ? ᱛᱚ ᱚᱱᱟ ᱠᱷᱟᱹᱛᱤᱨ ᱛᱚ ᱚᱱᱠᱟ ᱱᱤᱦᱟᱹᱛᱤ ᱠᱚᱨᱟᱣ ᱦᱩᱭᱩᱜ ᱠᱟᱱ ᱠᱷᱟᱹᱛᱤᱨ ᱠᱟᱹᱴᱤᱡ ᱮᱱᱮᱡ ᱠᱚᱦᱚᱸ ᱡᱚᱢᱠᱟᱣ ᱧᱚᱜᱚᱜ ᱠᱟᱱᱟ᱾ ᱦᱳᱭ᱾ ᱛᱚ ᱛᱮᱦᱮᱧᱟᱜ ᱯᱨᱳᱜᱨᱟᱢ ᱢᱟ ᱢᱟᱲᱟᱝ ᱠᱷᱚᱡ ᱦᱚᱸ ᱟᱯᱰᱮᱴ ᱞᱤᱧ ᱞᱟᱹᱭ ᱦᱚᱪᱚ ᱞᱮᱜᱼᱟ, ᱞᱟᱹᱭ ᱞᱮᱜᱼᱟ ᱞᱤᱧ ᱤᱭᱩᱴᱩᱵᱽ ᱢᱟᱫᱽᱫᱷᱚᱢ ᱛᱮ, ᱟᱨ ᱛᱮᱦᱮᱧ ᱢᱟ ᱦᱟᱸᱜ ᱥᱮᱱ ᱦᱩᱭᱩᱜ ᱠᱟᱱᱟ ᱫᱷᱤᱨᱚᱲ ᱵᱟᱹᱞᱤ ᱜᱟᱹᱰᱤᱭᱟᱹ᱾ ᱛᱚ ᱚᱸᱰᱮ ᱦᱟᱸᱜ ᱯᱨᱳᱜᱨᱟᱢ ᱢᱮᱱᱟᱜᱼᱟ᱾ ᱛᱚ ᱟᱨ ᱢᱤᱫ ᱫᱷᱟᱣ ᱞᱟᱹᱭ ᱦᱩᱭᱩᱜ ᱠᱟᱱᱟ, ᱡᱟᱦᱟᱸᱭ ᱠᱚ ᱡᱩᱫᱤ ᱱᱚᱣᱟ ᱵᱷᱤᱰᱤᱭᱳ ᱵᱚᱱ ᱧᱮᱞᱮᱜᱼᱟ ᱟᱨ ᱥᱩᱨ ᱥᱩᱯᱩᱨ ᱨᱮ ᱚᱠᱚᱭ ᱠᱚ ᱢᱮᱱᱟᱜ ᱯᱮᱭᱟ, ᱫᱷᱤᱨᱚᱲ ᱵᱟᱹᱞᱤ ᱜᱟᱹᱰᱤᱭᱟᱹ ᱟᱹᱛᱩ ᱥᱩᱨ ᱨᱮ, ᱩᱱᱠᱩ ᱠᱚᱫᱚ ᱦᱟᱸᱜ ᱥᱮᱴᱮᱨᱚᱜ ᱛᱟᱵᱚᱱ ᱯᱮ᱾ ᱪᱟᱞᱟᱣ ᱦᱩᱭᱩᱜ ᱠᱟᱱᱟ᱾ ᱧᱮᱯᱮᱞᱟᱵᱚ᱾ ᱧᱮᱯᱮᱞᱟᱵᱚ᱾ ᱟᱨ ᱡᱟᱦᱟᱸᱭ ᱠᱚ ᱥᱟᱺᱜᱤᱧ ᱨᱮ ᱦᱟᱸᱜ ᱢᱮᱱᱟᱜ ᱠᱚᱣᱟ, ᱩᱱᱠᱩ ᱠᱚᱫᱚ ᱦᱟᱸᱜ ᱵᱟᱝ ᱦᱚᱦᱚ ᱦᱩᱭᱩᱜ ᱠᱟᱱᱟ, ᱵᱟᱯᱮ ᱥᱮᱴᱮᱨ ᱫᱟᱲᱮᱭᱟᱜᱼᱟ ᱥᱮ ᱵᱟᱝᱟ᱾ ᱟᱨ ᱧᱮᱯᱮᱞᱟᱵᱚᱱ ᱞᱟᱹᱭ ᱠᱮᱫ ᱫᱚ ᱟᱢ ᱫᱚ ᱦᱟᱸᱜ ᱵᱟᱝᱟ, ᱧᱮᱯᱮᱞᱟᱯᱮ ᱞᱟᱹᱭ ᱢᱮ, ᱧᱮᱯᱮᱞᱟᱯᱮ ᱞᱟᱹᱭ ᱢᱮ, ᱧᱮᱯᱮᱞᱟᱯᱮ᱾ ᱧᱮᱯᱮᱞᱟᱯᱮ᱾ ᱦᱳᱭ, ᱦᱳᱭ, ᱧᱮᱯᱮᱞᱟᱞᱮ, ᱟᱞᱮ ᱦᱟᱸᱜ ᱞᱮ ᱧᱮᱯᱮᱞᱟ, ᱟᱢ ᱫᱚ ᱦᱟᱸᱜ ᱵᱟᱝᱟ᱾ ᱟᱞᱮ ᱦᱟᱸᱜ ᱞᱮ ᱧᱮᱯᱮᱞᱟ, ᱪᱮᱫᱟᱜ ᱥᱮ ᱤᱧᱤᱧ ᱪᱟᱞᱟᱜ ᱠᱟᱱᱟ, ᱚᱱᱟ ᱥᱟᱞᱟᱜ ᱛᱮ ᱥᱮᱨᱮᱧ ᱥᱤᱠᱟᱹᱨᱤᱭᱟᱹ ᱠᱚᱠᱚ ᱥᱮᱱᱚᱜ ᱠᱟᱱᱟ, ᱢᱤᱭᱩᱡᱤᱥᱤᱭᱟᱱ ᱠᱚᱠᱚ ᱥᱮᱱᱚᱜ ᱠᱟᱱᱟ᱾ ᱟᱢᱮᱢ ᱪᱟᱞᱟᱜ ᱠᱟᱱᱟ, ᱵᱤᱴᱤ ᱪᱟᱞᱟᱜ ᱠᱟᱱᱟ, ᱤᱧ ᱵᱟᱝᱟ, ᱪᱟᱞᱟᱜ ᱵᱟᱝᱟ, ᱠᱟᱱᱟ᱾ ᱵᱟᱝ, ᱚᱱᱟ ᱢᱟ ᱢᱟᱲᱟᱝ ᱠᱷᱚᱱᱤᱧ ᱠᱞᱤᱭᱟᱨ ᱠᱟᱜᱼᱟ᱾ ᱟᱨ ᱛᱮᱦᱮᱧᱟᱜ ᱨᱮᱦᱚᱸ ᱚᱱᱟ ᱢᱟ ᱠᱞᱤᱭᱟᱨ ᱜᱮᱭᱟ ᱦᱟᱸᱜ᱾ ᱟᱹᱵᱤᱱ ᱫᱚ ᱦᱟᱸᱜ ᱵᱟᱹᱵᱤᱱ ᱦᱤᱡᱩᱜ ᱠᱟᱱᱟ, ᱛᱚ ᱟᱞᱮ ᱜᱮ ᱦᱟᱸᱜ᱾ ᱛᱚ ᱚᱱᱠᱟ ᱠᱟᱛᱷᱟ᱾ ᱟᱨ ᱚᱸᱰᱮᱱᱟᱜ ᱰᱮ ᱯᱨᱳᱜᱨᱟᱢ ᱤᱧ ᱞᱟᱹᱭ ᱧᱚᱜᱟ, ᱛᱟᱢᱥᱟ ᱦᱩᱭᱩᱜ ᱠᱟᱱᱟ, ᱥᱟᱹᱨᱤ ᱠᱟᱛᱷᱟ ᱜᱮ᱾ ᱫᱤᱱ ᱵᱮᱲᱟ ᱫᱚ ᱛᱟᱢᱥᱟ ᱮᱱᱮᱡ ᱦᱩᱭᱩᱜ ᱠᱟᱱᱟ, ᱟᱹᱰᱤ ᱫᱚᱢᱮ ᱦᱚᱲ ᱠᱚ ᱡᱟᱣᱨᱟᱜ ᱜᱮᱭᱟ ᱚᱸᱰᱮ᱾ ᱚᱱᱟ ᱫᱤᱜᱽᱵᱷᱟᱜᱽ ᱨᱤᱱ, ᱤᱱᱟᱹ ᱥᱩᱨ ᱠᱚᱨᱮᱱ ᱡᱟᱭᱜᱟ ᱚᱠᱚᱭ ᱠᱚ ᱡᱩᱫᱤ ᱥᱟᱺᱜᱤᱧ ᱦᱚᱲ ᱵᱟᱯᱮ ᱵᱟᱲᱟᱭᱟ, ᱠᱟᱹᱴᱤᱡ ᱤᱧ ᱞᱟᱹᱭᱟᱯᱮ ᱠᱟᱱᱟ᱾ ᱫᱷᱤᱨᱳᱲ ᱵᱟᱹᱞᱤᱜᱟᱹᱰᱤᱭᱟᱹ, ᱱᱩᱠᱩ ᱫᱚ ᱦᱟᱸᱜ ᱱᱚᱭᱟᱜᱨᱟᱢ ᱛᱷᱟᱱᱟ ᱛᱮᱠᱚ ᱪᱟᱞᱟᱜ ᱠᱟᱱᱟ, ᱟᱨ ᱡᱷᱟᱲᱜᱨᱟᱢ ᱰᱤᱥᱴ ᱠᱟᱱ ᱛᱟᱠᱚᱣᱟ ᱦᱟᱸᱜ, ᱵᱩᱡᱷᱟᱹᱣ ᱥᱮ? ᱛᱚ ᱚᱱᱟ ᱠᱷᱟᱹᱛᱤᱨ ᱞᱟᱹᱭ ᱫᱚᱦᱚ ᱦᱩᱭᱩᱜ ᱠᱟᱱᱟ ᱡᱮ ᱚᱠᱚᱭ ᱠᱚ ᱡᱩᱫᱤ ᱤᱱᱟᱹ ᱯᱟᱥᱮ ᱨᱮ ᱦᱮᱱᱟᱜ ᱯᱮᱭᱟ, ᱥᱩᱨ ᱠᱚᱨᱮ, ᱛᱚ ᱫᱚᱢᱮ ᱠᱚ ᱡᱟᱣᱨᱟᱜᱼᱟ ᱦᱚᱲ, ᱟᱨ ᱛᱟᱢᱥᱟᱴᱟ ᱦᱩᱭᱩᱜ ᱠᱟᱱᱟ ᱥᱮ᱾ ᱟᱨ ᱦᱚᱞᱟ ᱟᱠᱚ ᱦᱚᱸ, ᱦᱚᱞᱟ ᱥᱮ ᱢᱟᱦᱫᱮᱨ ᱠᱚ ᱠᱷᱩᱱᱴᱟᱹᱣ ᱮᱱᱟ, ᱵᱩᱡᱷᱟᱹᱣ? ᱠᱷᱩᱱᱴᱟᱹᱣ, ᱱᱚᱣᱟ ᱫᱚ ᱦᱟᱸᱜ ᱠᱷᱩᱱᱴᱟᱹᱣ ᱫᱚᱥᱟᱨ ᱠᱟᱱᱟ, ᱦᱟᱺᱰᱤ ᱠᱚᱫᱚ ᱥᱟᱯᱷᱤᱥᱤᱭᱮᱱᱴ ᱧᱟᱢᱚᱜᱼᱟ᱾ ᱯᱩᱨᱟᱹ ᱛᱮᱦᱮᱧ ᱜᱟᱯᱟ ᱫᱚ ᱦᱟᱸᱜ ᱯᱩᱨᱟᱹ ᱥᱟᱯᱷᱤᱥᱤᱭᱮᱱᱴ ᱧᱟᱢᱚᱜᱼᱟ ᱦᱟᱺᱰᱤ ᱠᱚᱫᱚ᱾ ᱟᱨ ᱚᱠᱚᱭ ᱠᱚ ᱧᱩᱧᱩ ᱦᱚᱲ ᱫᱚ ᱦᱟᱸᱜ ᱧᱩᱭ ᱛᱟᱵᱚᱱ ᱯᱮ, ᱥᱮ ᱵᱟᱝ? ᱦᱳᱭ᱾ ᱟᱨ ᱵᱟᱝ ᱧᱩ ᱦᱚᱲ ᱫᱚ ᱟᱞᱚᱯᱮ ᱧᱩᱭᱟ᱾ ᱵᱟᱝ ᱧᱩ ᱦᱚᱲ ᱫᱚ ᱨᱟᱹᱥᱠᱟᱹ ᱨᱚᱢᱚᱡᱽ ᱛᱟᱵᱚᱱ ᱯᱮ ᱧᱤᱫᱟᱹ ᱵᱮᱲᱟ᱾ ᱦᱳᱭ᱾ ᱥᱮ ᱵᱟᱝ? ᱛᱚ ᱚᱱᱠᱟ ᱠᱟᱛᱷᱟ᱾ ᱟᱨ ᱤᱧ ᱦᱟᱸᱜ ᱛᱤᱠᱤᱱ ᱠᱚ ᱥᱮᱫ ᱦᱟᱸᱜ ᱚᱰᱚᱠ ᱦᱩᱭᱩᱜᱼᱟ᱾ ᱟᱨ ᱱᱤᱛ ᱨᱮᱫᱚ ᱦᱟᱸᱜ ᱵᱟᱝᱟ, ᱱᱤᱛ ᱢᱟ ᱱᱚᱜᱼᱚᱭ 9 ᱵᱟᱡᱮ ᱜᱮ ᱦᱩᱭᱱᱟ, ᱥᱮᱛᱟᱜ ᱵᱮᱲᱟ ᱠᱟᱱᱟ᱾ ᱦᱳᱭ᱾ ᱛᱤᱠᱤᱱ ᱠᱚ ᱥᱮᱫ ᱜᱮ ᱦᱟᱸᱜ ᱚᱰᱚᱠ ᱦᱩᱭᱩᱜᱼᱟ᱾ ᱚᱰᱚᱠ ᱮᱱ ᱛᱟᱭᱚᱢ ᱦᱟᱸᱜ ᱚᱸᱰᱮ ᱥᱮᱴᱮᱨᱮᱱ ᱯᱚᱨᱮ ᱦᱟᱸᱜ ᱚᱱᱟ ᱤᱫᱤ ᱠᱟᱛᱮᱫ ᱦᱟᱸᱜ ᱟᱨ ᱢᱤᱫ ᱵᱷᱤᱰᱤᱭᱳ ᱵᱮᱱᱟᱣ ᱦᱩᱭᱩᱜᱼᱟ, ᱥᱮ ᱵᱟᱝ? ᱦᱳᱭ᱾ ᱚᱱᱟ ᱫᱚ ᱦᱟᱸᱜ ᱱᱚᱣᱟ ᱵᱷᱤᱰᱤᱭᱳ ᱨᱮᱢᱟ ᱟᱴᱟᱪ ᱵᱟᱝ ᱛᱟᱦᱮᱱᱟ, ᱱᱚᱣᱟ ᱫᱚ ᱦᱟᱸᱜ ᱵᱷᱮᱜᱟᱨ ᱛᱤᱧ ᱨᱤᱞᱤᱡᱽ ᱜᱚᱫ ᱠᱟᱜᱼᱟ ᱟᱨ ᱢᱤᱫ ᱜᱷᱟᱹᱲᱤᱡ ᱛᱟᱭᱚᱢ ᱠᱷᱟᱱ ᱜᱮ᱾ ᱟᱨ ᱚᱱᱟ ᱵᱷᱤᱰᱤᱭᱳ ᱫᱚ ᱦᱟᱸᱜ, ᱚᱱᱟ ᱫᱚ ᱦᱟᱸᱜ ᱜᱟᱯᱟ ᱯᱮ ᱧᱮᱞ ᱛᱟᱵᱚᱱᱟ, ᱜᱟᱯᱟ ᱯᱮ ᱧᱟᱢᱟ᱾ ᱜᱟᱯᱟ ᱢᱮᱱ ᱫᱚ ᱦᱟᱸᱜ ᱯᱨᱳᱜᱨᱟᱢ ᱫᱚᱥᱟᱨ᱾ ᱦᱳᱭ᱾ ᱚᱸᱰᱮᱱᱟᱜ ᱠᱤᱪᱷᱩ ᱦᱟᱸᱜ ᱵᱷᱤᱰᱤᱭᱳᱧ ᱩᱴᱷᱟᱹᱣ ᱠᱟᱜ ᱜᱮᱭᱟ ᱦᱟᱸᱜ, ᱩᱴᱷᱟᱹᱣ ᱜᱤᱭᱟᱹᱧ, ᱚᱱᱟ ᱦᱟᱸᱜ ᱵᱚᱱ ᱧᱟᱢᱟ᱾ ᱴᱷᱤᱠ ᱜᱮᱭᱟ ᱛᱚᱵᱮ, ᱟᱨ ᱧᱮᱞᱮᱫᱼᱟ ᱵᱚᱱ ᱪᱮᱫ ᱪᱤᱠᱟᱹᱜ ᱠᱟᱱᱟ ᱦᱟᱸᱜ, ᱛᱤᱱᱨᱮ ᱚᱰᱚᱠ ᱦᱩᱭᱩᱜ ᱠᱟᱱᱟ, ᱚᱱᱟ ᱦᱟᱸᱜ ᱤᱧ ᱵᱟᱲᱟᱭ ᱦᱚᱪᱚ ᱯᱮ ᱛᱟᱵᱚᱱᱟ᱾ ᱥᱟᱱᱟᱢ ᱠᱚ, ᱱᱤᱛᱚᱜ ᱯᱮ ᱧᱮᱞ ᱫᱟᱲᱮᱭᱟᱜ ᱠᱟᱱ ᱛᱟᱵᱚᱱᱟ, ᱵᱤᱴᱤ ᱠᱟᱹᱴᱤᱡ ᱮ ᱨᱟᱜ ᱧᱚᱜᱮᱜᱼᱟᱭ᱾ ᱛᱚ ᱵᱤᱴᱤ ᱜᱮ ᱦᱟᱸᱜ ᱱᱤᱛᱚᱜ ᱠᱟᱹᱴᱤᱡ ᱮ ᱰᱤᱥᱴᱟᱵᱽ ᱧᱚᱜᱮᱜᱼᱟᱭ, ᱨᱟᱜ ᱧᱚᱜᱮᱫ ᱠᱷᱟᱹᱛᱤᱨ ᱠᱟᱹᱴᱤᱡ ᱱᱚᱣᱟ ᱢᱚᱦᱚᱞᱮ ᱠᱷᱟᱨᱟᱯ ᱧᱚᱜ ᱠᱟᱜᱼᱟᱭ᱾ ᱟᱪᱪᱷᱟ᱾ ᱦᱮᱸ? ᱨᱟᱜᱮᱫ ᱛᱮ ᱢᱚᱦᱚᱞᱮ ᱠᱷᱟᱨᱟᱯ ᱟᱠᱟᱫᱼᱟ᱾ ᱦᱳᱭ, ᱵᱤᱴᱤ ᱨᱟᱜ ᱜᱮᱫ ᱠᱷᱟᱹᱛᱤᱨ ᱢᱚᱦᱚᱞᱮ ᱠᱷᱟᱨᱟᱯ ᱧᱚᱜ᱾ ᱟᱫᱚ ᱚᱠᱟᱨᱤᱧ ᱛᱷᱤᱨᱮᱭᱟ ᱞᱟᱹᱭ ᱢᱮᱥᱮ? ᱛᱷᱤᱨᱮ ᱢᱮ, ᱱᱚᱝᱠᱟ ᱨᱩᱠᱩᱭ ᱢᱮ᱾ ᱨᱩᱠᱩᱭ? ᱦᱮᱸ? ᱨᱩᱠᱩᱣᱟᱜ ᱨᱮᱢᱟ ᱟᱢ ᱜᱮᱢ ᱫᱩᱲᱩᱵ ᱟᱠᱟᱱ᱾ ᱵᱤᱴᱤᱭᱟᱜ ᱡᱷᱤᱞᱤ ᱨᱮᱫᱚ ᱚᱠᱚᱭ ᱫᱩᱲᱩᱵ ᱮ ᱞᱟᱹᱭ ᱠᱟᱜ ᱢᱮᱭᱟ? ᱥᱟᱱᱟᱢ ᱠᱚ, ᱦᱳᱭ, ᱥᱟᱹᱨᱤᱜᱮ ᱵᱤᱴᱤᱭᱟᱜ ᱡᱷᱤᱞᱟᱹᱝ ᱨᱮᱫᱚ ᱤᱧ ᱜᱤᱧ ᱫᱩᱲᱩᱵ ᱟᱠᱟᱱᱟ᱾ ᱱᱚᱜᱼᱚᱭ ᱟᱹᱰᱤ ᱢᱚᱥᱛᱚ ᱢᱟᱨᱟᱝ ᱤᱧ ᱵᱷᱩᱞ ᱠᱟᱜᱼᱟ, ᱵᱤᱴᱤᱭᱟᱜ ᱡᱷᱤᱞᱟᱹᱝ ᱨᱮ ᱤᱧᱤᱧ ᱫᱩᱲᱩᱵ ᱟᱠᱟᱱᱟ᱾ ᱴᱷᱤᱠ ᱜᱮᱭᱟ ᱛᱚᱵᱮ, ᱴᱷᱤᱠ ᱜᱮᱭᱟ, ᱱᱤᱛ ᱜᱤᱧ ᱚᱪᱚᱜ ᱠᱟᱱᱟ, ᱦᱮᱸ, ᱱᱤᱛ ᱜᱤᱧ ᱚᱪᱚᱜ ᱠᱟᱱᱟ᱾ ᱠᱟᱹᱴᱤᱡ ᱛᱷᱤᱨ ᱢᱮ, ᱩᱱᱤ ᱠᱟᱹᱴᱤᱡ ᱛᱷᱤᱨ ᱢᱮ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱵᱤᱴᱤ ᱯᱷᱟᱭᱱᱟᱞᱤ ᱡᱟᱹᱯᱤᱫ ᱠᱮᱜᱼᱟᱭ᱾ ᱛᱚ ᱡᱷᱤᱞᱟᱹᱝ ᱨᱮ ᱡᱚᱠᱷᱚᱱᱮ ᱜᱤᱛᱤᱡ ᱮᱱᱟᱭ, ᱟᱹᱰᱤ ᱟᱨᱟᱢᱮ ᱵᱩᱡᱷᱟᱹᱣ ᱠᱮᱜᱼᱟᱭ, ᱚᱱᱟ ᱠᱷᱟᱹᱛᱤᱨ ᱥᱚᱸᱜᱮ ᱥᱚᱸᱜᱮ ᱜᱮ ᱡᱟᱹᱯᱤᱫ ᱛᱚᱨᱟ ᱠᱮᱜᱼᱟᱭ᱾ ᱱᱚᱜᱼᱚᱭ ᱯᱮ ᱧᱮᱞ ᱫᱟᱲᱮᱭᱟᱭ ᱠᱟᱱᱟ, ᱟᱹᱰᱤ ᱟᱨᱟᱢᱮ ᱵᱩᱡᱷᱟᱹᱣ ᱠᱟᱜᱼᱟᱭ ᱱᱤᱛᱚᱜ ᱫᱚ᱾ ᱛᱚ ᱥᱟᱱᱟᱢ ᱠᱚ, ᱛᱮᱦᱮᱧᱟᱜ ᱟᱯᱰᱮᱴ ᱫᱚ ᱱᱤᱝᱠᱟᱹ ᱜᱮ᱾ ᱵᱤᱴᱤ ᱦᱚᱸᱭ ᱡᱟᱹᱯᱤᱫ ᱠᱮᱜᱼᱟᱭ᱾ ᱦᱳᱭ᱾ ᱟᱨ ᱤᱧ ᱦᱚᱸ ᱯᱨᱳᱜᱨᱟᱢ ᱠᱚ ᱵᱟᱠᱷᱨᱟ ᱥᱟᱯᱲᱟᱣ ᱵᱟᱲᱟ ᱦᱩᱭᱩᱜᱼᱟ, ᱩᱢ ᱯᱷᱟᱨᱪᱟ ᱠᱟᱛᱮᱫ ᱦᱟᱸᱜ ᱚᱰᱚᱠ ᱦᱩᱭᱩᱜᱼᱟ, ᱥᱮ ᱵᱟᱝᱟ? ᱦᱳᱭ᱾ ᱟᱨ ᱵᱤᱴᱤ ᱟᱭᱳ ᱢᱟ ᱦᱟᱸᱜ ᱚᱲᱟᱜ ᱨᱮᱜᱮ ᱦᱟᱸᱜ ᱮ ᱛᱟᱦᱮᱱᱟᱭ᱾ ᱛᱚ ᱛᱮᱦᱮᱧᱟᱜ ᱵᱷᱤᱰᱤᱭᱳ ᱨᱮᱫᱚ ᱱᱤᱝᱠᱟᱹ ᱜᱮ, ᱟᱨ ᱢᱤᱫ ᱵᱷᱤᱰᱤᱭᱳ ᱨᱮ ᱦᱟᱸᱜ ᱵᱚᱱ ᱧᱮᱯᱮᱞᱟ, ᱟᱨ ᱢᱤᱫᱴᱟᱝ ᱫᱚᱢᱫᱟᱨ ᱵᱷᱤᱰᱤᱭᱳ ᱥᱟᱞᱟᱜ ᱛᱮ᱾ ᱦᱳᱭ᱾ ᱴᱷᱤᱠ ᱜᱮᱭᱟ ᱛᱚᱵᱮ, ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾